ᱢᱟᱱᱚᱛᱟᱱ ᱱᱤᱛᱭᱟᱱᱚᱱᱫᱚ ᱦᱮᱢᱵᱨᱚᱢ, ᱵᱮᱝᱜᱚᱞ ᱯᱚᱱᱚᱛ ᱯᱟᱨᱟᱱᱟᱵᱟ ᱢᱟᱱᱚᱛᱟᱱ ᱨᱚᱵᱤᱱ ᱴᱩᱰᱩ ᱜᱚᱢᱠᱮ, ᱯᱚᱥᱪᱤᱢ ᱢᱮᱫᱤᱱᱯᱩᱨ ᱨᱮᱱ ᱡᱮᱞᱟ ᱯᱟᱨᱟᱱᱟᱵᱟ ᱢᱟᱱᱚᱛᱟᱱ ᱨᱚᱜᱷᱩᱱᱟᱛᱷ ᱦᱮᱢᱵᱨᱚᱢ, ᱠᱷᱚᱲᱚᱜᱽᱯᱩᱨ ᱛᱚᱞᱞᱟᱴ ᱯᱟᱨᱟᱱᱟᱵᱟ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ, ᱥᱟᱶ ᱥᱟᱶᱛᱮ ᱛᱮᱦᱮᱧ ᱱᱚᱣᱟ ᱯᱤᱝᱞᱟ ᱢᱩᱞᱩᱠ ᱨᱮᱱ ᱱᱚᱣᱟ ᱯᱟᱨᱜᱟᱱᱟ ᱢᱚᱦᱚᱞ ᱠᱟᱹᱢᱤ ᱨᱮ ᱡᱚᱯᱲᱟᱣ ᱟᱠᱟᱱ ᱟᱭᱢᱟ ᱩᱯᱨᱩᱢ ᱨᱮᱱ ᱯᱟᱨᱜᱟᱱᱟ ᱵᱟᱵᱟ ᱠᱚ᱾ ᱟᱫᱚ ᱛᱮᱦᱮᱧ ᱱᱚᱣᱟ ᱠᱟᱹᱢᱤ ᱡᱟᱦᱟᱸ ᱞᱮ ᱥᱟᱯᱲᱟᱣ ᱟᱠᱟᱫ, ᱟᱫᱚ ᱱᱚᱣᱟ ᱠᱚᱫᱚ ᱟᱞᱮ ᱡᱮ ᱯᱟᱨᱜᱟᱱᱟ ᱵᱟᱵᱟ ᱞᱮᱠᱟᱛᱮ ᱠᱟᱹᱢᱤᱭᱟᱹ ᱢᱮᱱᱟᱜ ᱞᱮᱭᱟ ᱱᱚᱣᱟ ᱯᱤᱝᱞᱟ ᱢᱩᱞᱩᱠ ᱨᱮ, ᱟᱫᱚ ᱟᱞᱮ ᱩᱭᱦᱟᱹᱨ ᱟᱵᱚ ᱥᱩᱨ ᱫᱤᱱ ᱨᱮ ᱵᱟᱨᱥᱤᱧ ᱯᱚᱨ ᱟᱵᱚᱱᱟᱜ ᱥᱮᱨᱢᱟ ᱯᱩᱨᱟᱹᱣ ᱥᱟᱠᱨᱟᱛ, ᱚᱱᱟ ᱯᱚᱨ ᱜᱮ ᱛᱮᱞᱠᱩᱯᱤ ᱜᱟᱹᱭᱜᱷᱟᱴ ᱨᱮᱱᱟᱜ ᱠᱟᱹᱢᱤ ᱦᱚᱨᱟ, ᱡᱟᱦᱟᱸᱭ ᱠᱚ ᱜᱚᱡ ᱜᱩᱨ ᱟᱠᱟᱱ ᱛᱟᱵᱚᱱᱟ, ᱵᱟᱵᱟ ᱠᱚ, ᱟᱭᱳ ᱠᱚ, ᱜᱤᱫᱽᱨᱟᱹ ᱯᱤᱫᱽᱨᱟᱹ, ᱡᱟᱦᱟᱸᱭ ᱠᱚ ᱵᱚᱸᱜᱟ ᱛᱟᱞᱟ ᱟᱠᱟᱱ ᱛᱟᱵᱚᱱᱟ, ᱩᱱᱠᱩᱣᱟᱜ ᱠᱟᱹᱢᱤ ᱦᱚᱨᱟ ᱥᱟᱨ ᱥᱟᱹᱜᱩᱱ ᱞᱮᱠᱟᱛᱮ ᱩᱱᱠᱩᱣᱟᱜ ᱟᱛᱢᱟ ᱡᱤᱣᱤ ᱱᱟᱹᱭ ᱜᱷᱟᱴ ᱫᱷᱟᱹᱵᱤᱡ ᱤᱫᱤ ᱞᱮᱠᱟᱛᱮ, ᱛᱩᱯᱩ ᱯᱷᱟᱨᱪᱟ ᱞᱮᱠᱟᱛᱮ, ᱡᱟᱦᱟᱸ ᱡᱟᱝ ᱵᱟᱦᱟ ᱵᱚᱦᱮᱞ ᱠᱟᱹᱢᱤ ᱦᱚᱨᱟ ᱟᱭᱢᱟ ᱟᱭᱢᱟ ᱜᱷᱟᱴ ᱠᱚᱨᱮ ᱥᱟᱯᱲᱟᱣ ᱢᱮᱱᱟᱜᱼᱟ᱾ ᱚᱱᱟ ᱟᱭᱢᱟ ᱜᱷᱟᱴ ᱠᱚᱨᱮ ᱜᱮ ᱚᱱᱟ ᱯᱤᱝᱞᱟᱹ ᱢᱩᱞᱩᱠ ᱠᱷᱚᱱ ᱦᱚᱸ ᱟᱞᱮᱨᱮᱱ ᱡᱟᱛᱨᱤ ᱵᱟᱵᱟ ᱠᱚ ᱪᱟᱞᱟᱜ ᱜᱮᱭᱟ, ᱟᱹᱜᱩᱱ ᱵᱟᱵᱟ ᱠᱚ ᱪᱟᱞᱟᱜ ᱜᱮᱭᱟ, ᱢᱟᱯᱟᱡᱷᱤ ᱵᱟᱵᱟ ᱠᱚ ᱪᱟᱞᱟᱜ ᱜᱮᱭᱟ᱾ ᱟᱫᱚ ᱩᱱᱠᱩ ᱠᱚᱣᱟᱜ ᱪᱟᱞᱟᱣ ᱦᱚᱨ ᱨᱮ ᱱᱤᱛ ᱡᱟᱦᱟᱸ ᱧᱮᱞᱚᱜ ᱠᱟᱱᱟ, ᱜᱷᱟᱴ ᱠᱚᱨᱮ ᱢᱤᱫᱴᱟᱝ ᱥᱤᱫ ᱥᱟᱠᱟᱢ ᱫᱚ ᱞᱟᱜᱟᱜ ᱠᱟᱱ ᱜᱮᱭᱟ᱾ ᱚᱱᱟ ᱥᱤᱫ ᱥᱟᱠᱟᱢ ᱜᱮ ᱛᱮᱦᱮᱧ ᱟᱞᱮ ᱫᱚ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱛᱮᱞᱮ ᱤᱥᱩ ᱠᱮᱜᱼᱟ ᱥᱮᱞᱮ ᱮᱢ ᱪᱟᱞᱟᱜ ᱠᱚᱣᱟ᱾ ᱢᱮᱱᱠᱷᱟᱱ ᱡᱟᱦᱟᱸᱭ ᱠᱚ ᱵᱟᱠᱚ ᱦᱟᱛᱟᱣᱟ ᱥᱤᱫ ᱥᱟᱠᱟᱢ ᱠᱚ, ᱚᱠᱟ ᱠᱷᱚᱱ ᱯᱮ ᱧᱟᱢᱟ ᱱᱚᱣᱟ? ᱟᱫᱚ ᱱᱚᱣᱟ ᱩᱪᱷᱟᱹᱱ ᱛᱟᱦᱮᱸ ᱠᱟᱱᱟ, ᱟᱞᱮ ᱠᱚᱫᱚ ᱛᱤᱱᱟᱹᱜ ᱜᱟᱱ ᱞᱮ ᱠᱩᱲᱟᱹᱣ ᱫᱟᱲᱮ ᱠᱟᱜ ᱠᱚ ᱛᱟᱦᱮᱸᱫ, ᱚᱠᱛᱚ ᱡᱟᱹᱱᱤᱡ ᱠᱟᱹᱢᱤ ᱠᱟᱱᱟ, ᱟᱨᱚ ᱠᱟᱹᱢᱤ ᱫᱚ ᱪᱟᱞᱟᱜ ᱠᱟᱱ ᱜᱮᱭᱟ, ᱵᱟᱝ ᱢᱩᱪᱟᱹᱫ ᱟᱠᱟᱱ ᱛᱟᱞᱮᱭᱟ᱾ ᱢᱟᱹᱡᱷᱤ ᱵᱟᱵᱟ ᱠᱚᱴᱷᱮᱱ ᱜᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱮᱰ ᱛᱟᱞᱟᱛᱮ ᱪᱤᱴᱷᱤ ᱥᱟᱠᱟᱢ ᱮᱢ ᱦᱩᱭ ᱞᱮᱱᱟ, ᱱᱚᱰᱮ ᱱᱮᱦᱚᱨ ᱡᱚᱦᱟᱨ ᱦᱩᱭ ᱞᱮᱱᱟ, ᱱᱮᱣᱛᱟ ᱦᱩᱭ ᱞᱮᱱᱟ, ᱦᱮᱡ ᱞᱮᱱᱟ ᱠᱚ, ᱤᱫᱤ ᱠᱟᱜᱼᱟ ᱠᱚ᱾ ᱟᱨ ᱡᱟᱦᱟᱸᱭ ᱠᱚ ᱡᱟᱦᱟᱸ ᱞᱮᱠᱟ ᱠᱟᱹᱢᱤ ᱠᱚ ᱪᱟᱞᱟᱣ ᱠᱟᱱᱟ ᱵᱟᱦᱨᱮ ᱠᱚᱨᱮ, ᱢᱟᱴᱷ ᱠᱚᱨᱮ, ᱠᱷᱮᱛ ᱠᱷᱟᱢᱟᱨ ᱠᱚᱨᱮ, ᱡᱟᱦᱟᱸᱭ ᱠᱚ ᱵᱟᱠᱚ ᱥᱮᱴᱮᱨ ᱟᱠᱟᱱᱟ, ᱟᱫᱚ ᱩᱱᱠᱩ ᱠᱚᱴᱷᱮᱱ ᱫᱚ ᱢᱮᱥᱮᱡᱽ ᱵᱷᱮᱡᱟ ᱦᱩᱭ ᱠᱟᱱᱟ᱾ ᱟᱭᱢᱟ ᱟᱭᱢᱟ ᱡᱟᱭᱜᱟ ᱠᱚᱨᱮ ᱱᱚᱣᱟ ᱥᱟᱨᱴᱤᱯᱷᱤᱠᱮᱴ ᱥᱤᱫ ᱥᱟᱠᱟᱢ ᱫᱚᱦᱚ ᱦᱩᱭ ᱠᱟᱱᱟ᱾ ᱡᱮᱞᱮᱠᱟ ᱯᱤᱝᱞᱟ ᱢᱩᱞᱩᱠ ᱞᱮᱠᱟᱛᱮ ᱟᱹᱞᱤᱧ ᱴᱷᱮᱱ ᱢᱮᱱᱟᱜᱼᱟ, ᱜᱚᱱᱮᱥᱪᱚᱱᱫᱨᱚ ᱦᱮᱢᱵᱨᱚᱢ ᱴᱷᱮᱱ ᱢᱮᱱᱟᱜᱼᱟ, ᱟᱨ ᱯᱮ ᱞᱮᱠᱷᱟ ᱯᱤᱲ ᱨᱮᱱ ᱯᱟᱨᱜᱟᱱᱟ ᱵᱟᱵᱟ ᱥᱚᱢᱚᱨ ᱴᱩᱰᱩ ᱴᱷᱮᱱ ᱢᱮᱱᱟᱜᱼᱟ, ᱩᱱᱠᱤᱱ ᱴᱷᱮᱱ ᱫᱚᱦᱚ ᱦᱩᱭ ᱠᱟᱱᱟ᱾ ᱛᱟᱨᱯᱚᱨᱮ ᱱᱚᱰᱮᱱ ᱜᱮ ᱯᱤᱲ ᱥᱮᱫ ᱯᱟᱨᱜᱟᱱᱟ ᱵᱟᱵᱟ ᱥᱩᱫᱷᱟᱝᱥᱩ ᱢᱩᱨᱢᱩ ᱴᱷᱮᱱ ᱫᱚᱦᱚ ᱦᱩᱭ ᱠᱟᱱᱟ, ᱟᱨ ᱢᱩᱞᱩᱠ ᱨᱮᱱ ᱡᱚᱜᱚ ᱯᱟᱨᱜᱟᱱᱟ ᱵᱟᱵᱟ ᱚᱢᱚᱞ ᱴᱩᱰᱩ ᱴᱷᱮᱱ ᱫᱚᱦᱚ ᱦᱩᱭ ᱠᱟᱱᱟ, ᱟᱨ ᱢᱩᱞᱩᱠ ᱜᱚᱰᱮᱛ ᱴᱷᱮᱱ ᱫᱚᱦᱚ ᱦᱩᱭ ᱠᱟᱱᱟ ᱢᱩᱱᱰᱩᱣᱟᱨᱤ ᱯᱤᱝᱞᱟ ᱵᱩᱫᱽᱫᱷᱚᱫᱮᱵ ᱢᱩᱨᱢᱩ ᱴᱷᱮᱱ, ᱟᱨ ᱯᱤᱝᱞᱟ ᱨᱮᱱ ᱯᱩᱨᱱᱚᱜᱨᱟᱢ ᱟᱛᱩ ᱨᱮ ᱢᱮᱱᱟᱭ ᱟᱠᱟᱫ ᱛᱟᱞᱮᱭᱟ ᱢᱚᱝᱜᱚᱞ ᱦᱮᱢᱵᱨᱚᱢ᱾ ᱱᱚᱝᱠᱟ ᱟᱭᱢᱟ ᱟᱭᱢᱟ ᱡᱟᱭᱜᱟ ᱨᱮᱜᱮ ᱱᱚᱣᱟ ᱠᱚᱫᱚ ᱮᱢ ᱪᱟᱵᱟ ᱦᱩᱭ ᱠᱟᱱᱟ᱾ ᱡᱟᱦᱟᱸᱭ ᱡᱟᱦᱟᱸ ᱠᱷᱚᱱ ᱠᱚ ᱛᱚᱞᱟᱥ ᱫᱟᱲᱮᱭᱟᱜᱼᱟ ᱥᱮ ᱠᱚ ᱦᱟᱛᱟᱣ ᱫᱟᱲᱮᱭᱟᱜᱼᱟ᱾ ᱮᱱᱠᱷᱟᱱ ᱱᱚᱣᱟ ᱡᱮ ᱪᱟᱞᱟᱜ ᱦᱩᱭᱩᱜ ᱠᱟᱱᱟ ᱡᱤᱞᱤᱧ ᱰᱟᱦᱟᱨ ᱨᱮ, ᱱᱚᱣᱟ ᱡᱤᱞᱤᱧ ᱰᱟᱦᱟᱨ ᱫᱚ ᱚᱠᱟ ᱚᱠᱟ ᱨᱮ ᱦᱩᱭᱩᱜ ᱠᱟᱱᱟ? ᱱᱚᱣᱟ ᱡᱟᱦᱟᱸ ᱡᱟᱦᱟᱸ ᱠᱚᱨᱮ ᱥᱟᱯᱲᱟᱣ ᱢᱮᱱᱟᱜᱼᱟ, ᱜᱷᱟᱴ ᱢᱮᱱᱟᱜᱼᱟ, ᱟᱫᱚ ᱱᱚᱣᱟ ᱠᱚᱫᱚ ᱞᱟᱹᱭ ᱠᱟᱱᱟ ᱱᱩᱠᱩ ᱟᱹᱜᱩᱣᱟᱹᱱ ᱵᱟᱵᱟ ᱠᱚ ᱥᱮ ᱡᱟᱛᱨᱤ ᱵᱟᱵᱟ ᱠᱚ ᱴᱷᱮᱱ᱾ ᱟᱫᱚ ᱱᱚᱣᱟ ᱪᱟᱞᱟᱣ ᱨᱮ ᱟᱵᱚᱣᱟᱜ ᱱᱟᱜᱟᱢᱤ ᱧᱮᱞ ᱞᱮᱠᱷᱟᱱ, ᱩᱭᱦᱟᱹᱨ ᱞᱮᱠᱷᱟᱱ, ᱟᱵᱚ ᱫᱚ ᱯᱟᱹᱦᱤᱞ ᱫᱚᱠᱚ ᱪᱟᱞᱟᱣ ᱠᱚᱜ ᱛᱟᱵᱚᱱᱟ ᱛᱟᱲᱟᱢ ᱦᱚᱨᱛᱮ, ᱡᱟᱸᱜᱟ ᱛᱮᱵᱚᱱ ᱪᱟᱞᱟᱣ ᱠᱚᱜᱼᱟ, ᱛᱟᱲᱟᱢ ᱦᱚᱨ ᱛᱮᱵᱚᱱ ᱞᱟᱹᱭ ᱠᱮᱭᱟ ᱡᱮᱞᱮᱧ ᱰᱟᱦᱟᱨ᱾ ᱟᱫᱚ ᱜᱟᱹᱰᱤ ᱢᱚᱴᱚᱨ ᱵᱟᱝ ᱛᱟᱦᱮᱱ ᱦᱚᱛᱮᱡ ᱛᱮ ᱱᱤᱛ ᱫᱚ ᱦᱚᱸᱠᱚ ᱪᱟᱞᱟᱜ ᱠᱟᱱ ᱜᱮᱭᱟ᱾ ᱯᱟᱹᱦᱤᱞ ᱠᱷᱚᱱ ᱜᱮᱠᱚ ᱪᱟᱞᱟᱜᱼᱟ, ᱨᱟᱹᱥᱠᱟᱹ ᱠᱚ ᱵᱩᱡᱷᱟᱹᱣᱟ ᱥᱮ ᱵᱷᱟᱜᱮ ᱠᱚ ᱩᱭᱦᱟᱹᱨᱟ᱾ ᱡᱟᱦᱟᱸ ᱟᱵᱚᱱᱟᱜ ᱜᱳᱯᱤ ᱜᱷᱟᱴ, ᱥᱚᱵᱚᱨ ᱱᱟᱠᱷᱟ, ᱡᱟᱦᱟᱸ ᱟᱵᱚᱱᱟᱜ ᱴᱷᱟᱹᱠᱩᱨ ᱵᱟᱲᱤ ᱜᱷᱟᱴ, ᱚᱸᱰᱮ ᱠᱚ ᱪᱟᱞᱟᱜ ᱠᱟᱱᱟ ᱢᱮᱠᱥᱤᱢᱟᱢ ᱫᱚ, ᱡᱟᱹᱥᱛᱤ ᱠᱟᱭᱛᱮ᱾ ᱟᱨ ᱠᱤᱪᱷᱩ ᱠᱤᱪᱷᱩ ᱟᱵᱚᱱᱟᱜ ᱟᱨᱛᱷᱤᱠ ᱚᱵᱚᱥᱛᱷᱟ ᱩᱱᱟᱹᱜ ᱵᱟᱝ ᱠᱮᱴᱮᱡ ᱠᱷᱟᱹᱛᱤᱨ ᱛᱮ ᱥᱩᱨ ᱥᱩᱯᱩᱨ ᱢᱮᱱᱟᱜᱼᱟ ᱰᱮᱵᱽᱨᱟ, ᱪᱟᱸᱜᱟᱱᱟᱹᱭ, ᱚᱸᱰᱮ ᱵᱟᱨ ᱴᱷᱮᱱ ᱢᱮᱱᱟᱜᱼᱟ᱾ ᱰᱮᱵᱽᱨᱟ ᱨᱮ ᱢᱤᱫᱴᱤᱡ ᱜᱷᱟᱴ ᱦᱩᱭ ᱠᱟᱱᱟ, ᱵᱟᱨᱭᱟ, ᱛᱟᱨᱯᱚᱨᱮ ᱢᱮᱫᱽᱱᱤᱯᱩᱨ ᱢᱳᱦᱚᱱᱯᱩᱨ, ᱵᱷᱚᱥᱨᱟ ᱜᱷᱟᱴ ᱟᱨ ᱜᱳᱯᱤ᱾ ᱢᱮᱱᱠᱷᱟᱱ ᱪᱟᱞᱟᱜ ᱦᱚᱨ ᱵᱤᱨ ᱨᱮ ᱦᱤᱡᱩᱜ ᱥᱮᱱ ᱠᱚᱨᱮ ᱡᱟᱦᱟᱱᱟᱜ ᱮᱴᱠᱮᱴᱚᱬᱮ ᱠᱚᱨᱮ ᱫᱚ ᱚᱠᱟ ᱴᱷᱮᱱ ᱠᱚ ᱡᱚᱡᱚᱢᱟ? ᱟᱫᱚ ᱱᱚᱣᱟ ᱜᱮ ᱨᱚᱯᱚᱲ ᱢᱮᱱᱟᱜᱼᱟ, ᱡᱟᱦᱟᱸᱭ ᱡᱩᱫᱤ ᱟᱵᱚ ᱥᱟᱶᱛᱟ ᱟᱹᱨᱤ ᱞᱮᱠᱟᱛᱮ ᱢᱮᱱᱟᱜ ᱵᱚᱱᱟ, ᱢᱟᱹᱡᱷᱤ ᱟᱹᱨᱤ ᱞᱮᱠᱟᱛᱮ ᱢᱮᱱᱟᱜ ᱵᱚᱱᱟ, ᱟᱵᱚ ᱥᱟᱶᱛᱟ ᱨᱮᱱ ᱞᱮᱠᱟᱛᱮ ᱫᱚ ᱫᱩᱠ ᱵᱚᱛᱚᱨ ᱥᱮ ᱵᱟᱹᱱᱩᱜ ᱛᱟᱞᱮᱭᱟ᱾ ᱟᱫᱚ ᱵᱟᱹᱲᱤᱡ ᱩᱭᱦᱟᱹᱨ ᱥᱮ ᱵᱟᱹᱲᱤᱡ ᱵᱚᱛᱚᱨ ᱫᱚ ᱡᱟᱦᱟᱸᱭ ᱟᱵᱚ ᱠᱷᱮᱨᱣᱟᱞ ᱫᱷᱚᱨᱚᱢ ᱨᱮ ᱵᱟᱹᱱᱩᱜ ᱠᱚᱣᱟ, ᱢᱟᱹᱡᱷᱤ ᱟᱹᱨᱤ ᱨᱮ ᱵᱟᱹᱱᱩᱜ ᱠᱚᱣᱟ, ᱥᱟᱶᱛᱟ ᱵᱟᱝ ᱠᱚ ᱫᱩᱞᱟᱹᱲᱟᱜᱼᱟ, ᱵᱟᱝ ᱠᱚ ᱜᱚᱨᱚᱡᱟᱜᱼᱟ, ᱟᱫᱚ ᱚᱱᱠᱟᱱ ᱠᱚᱴᱷᱮᱱ, ᱪᱷᱟᱹᱛᱤᱠ ᱠᱚ ᱮᱢᱟᱱ ᱡᱟᱹᱛ ᱠᱚᱴᱷᱮᱱ ᱜᱮ ᱵᱚᱛᱚᱨ ᱫᱚ᱾ ᱤᱪᱪᱷᱟᱹ ᱠᱟᱭ ᱛᱮᱜᱮ ᱜᱟᱹᱰᱤ ᱠᱚᱠᱚ ᱡᱟᱢᱟ, ᱵᱮᱵᱽᱥᱟ ᱜᱟᱹᱰᱤ, ᱵᱟᱯᱞᱟ ᱜᱟᱹᱰᱤ, ᱡᱟᱦᱟᱸ ᱞᱮᱠᱟᱱ ᱜᱟᱹᱰᱤ ᱠᱚᱜᱮ᱾ ᱟᱫᱚ ᱟᱹᱞᱤᱧ ᱫᱚ ᱢᱩᱞᱩᱠ ᱞᱮᱠᱟᱛᱮ ᱱᱚᱣᱟ ᱯᱤᱝᱞᱟᱹ ᱢᱩᱞᱩᱠ ᱨᱮ ᱡᱟᱦᱟᱸ ᱯᱤᱝᱞᱟᱹ ᱛᱷᱟᱱᱟ ᱨᱮ ᱳᱥᱤ ᱜᱚᱢᱠᱮ ᱢᱮᱱᱟᱭᱟ, ᱚᱞ ᱵᱤᱞ ᱛᱮᱞᱮ ᱵᱟᱲᱟᱭ ᱦᱚᱪᱚᱭᱮᱭᱟ, ᱨᱚᱯᱚᱲ ᱦᱩᱭ ᱠᱟᱱᱟ᱾ ᱟᱫᱚ ᱩᱱᱠᱩ ᱠᱚᱴᱷᱮᱱ ᱦᱚᱸ ᱱᱚᱣᱟ ᱢᱮᱥᱮᱡᱽ ᱛᱟᱦᱮᱱᱟ, ᱦᱚᱨ ᱵᱤᱨ ᱡᱟᱦᱟᱸ ᱞᱮᱠᱟ ᱟᱞᱮᱨᱮᱱ ᱡᱟᱛᱨᱤ ᱵᱟᱵᱟ ᱠᱚᱣᱟᱜ ᱜᱟᱹᱰᱤ, ᱥᱟᱱᱟᱢ ᱠᱚ, ᱟᱞᱮᱨᱮᱱ ᱫᱚ ᱵᱟᱝᱟ, ᱥᱟᱱᱟᱢ ᱠᱷᱮᱨᱣᱟᱞᱟᱜ ᱜᱟᱹᱰᱤ ᱡᱟᱛᱮ ᱟᱞᱚ ᱥᱚᱢᱚᱥᱥᱟᱜ ᱢᱟ, ᱟᱞᱚ ᱮᱴᱠᱮᱴᱚᱬᱮᱜ ᱢᱟ, ᱱᱚᱝᱠᱟ ᱟᱹᱭᱤᱱ ᱠᱚᱨᱮ ᱨᱚᱲ ᱢᱮᱱᱟᱜᱼᱟ᱾ ᱛᱟᱦᱚᱞᱮ ᱯᱟᱨᱜᱟᱱᱟ ᱢᱚᱦᱚᱞ ᱨᱮᱦᱚᱸ ᱨᱚᱲ ᱢᱮᱱᱟᱜᱼᱟ, ᱛᱚᱞᱞᱟᱴ ᱯᱟᱨᱜᱟᱱᱟ, ᱡᱮᱞᱟ ᱯᱟᱨᱜᱟᱱᱟ, ᱯᱚᱱᱚᱛ ᱯᱨᱚᱥᱟᱥᱚᱱ ᱴᱷᱮᱱ ᱨᱚᱲ ᱢᱮᱱᱟᱜᱼᱟ, ᱟᱞᱚ ᱠᱚ ᱥᱚᱢᱚᱥᱥᱟᱜ ᱢᱟ᱾ ᱟᱨ ᱚᱸᱰᱮ ᱫᱚ ᱠᱳᱱᱳ ᱵᱟᱪᱷᱱᱟᱣ ᱫᱚ ᱵᱟᱝᱟ, ᱡᱟᱦᱟᱸᱭ ᱠᱚᱜᱮ ᱢᱟᱹᱡᱷᱤ ᱟᱹᱨᱤ ᱞᱮᱠᱟᱛᱮ ᱢᱮᱱᱟᱜ ᱠᱚᱣᱟ, ᱡᱟᱦᱟᱸᱭ ᱫᱷᱚᱨᱚᱢ ᱵᱟᱠᱚ ᱵᱟᱹᱜᱤ ᱠᱟᱣᱟ, ᱚᱱᱟ ᱜᱮ ᱩᱭᱦᱟᱹᱨ ᱠᱟᱱᱟ᱾